ᱱᱚᱣᱟ ᱢᱚᱧᱪ ᱨᱮ ᱥᱚᱦᱚᱨ ᱥᱮᱴᱮᱨ ᱠᱟᱛᱮ ᱱᱩᱱᱟᱹᱜ ᱜᱚᱨᱵᱟᱱᱣᱤᱛ ᱤᱧ ᱢᱚᱦᱥᱩᱥ ᱠᱮᱫᱟ ᱡᱮ ᱥᱟᱭᱟᱫ ᱤᱧᱟᱹᱜ ᱡᱤᱱᱫᱮᱜᱤ ᱨᱮᱱᱟᱜ ᱯᱮᱦᱞᱟ ᱱᱚᱝᱠᱟᱱᱟᱜ ᱢᱚᱧᱪ ᱥᱟᱡᱟᱜ ᱠᱟᱱᱟ᱾ ᱱᱚᱣᱟ ᱞᱟᱹᱜᱤᱫ ᱱᱚᱰᱮ ᱨᱮᱱ ᱠᱚᱢᱤᱴᱤ ᱨᱮ ᱡᱤᱛᱱᱟ ᱱᱚᱣᱡᱩᱣᱟᱱ ᱠᱚᱲᱟ ᱥᱮ ᱩᱱᱠᱩ ᱨᱮᱱ ᱥᱟᱯᱳᱨᱴᱟᱨ ᱡᱮ ᱜᱟᱨᱡᱮᱱ ᱥᱣᱚᱨᱩᱯ ᱦᱮᱱᱟᱜ ᱠᱚ, ᱩᱱᱠᱩ ᱤᱧ ᱟᱹᱰᱤ ᱟᱹᱰᱤ ᱥᱟᱨᱦᱟᱣ ᱤᱧᱟᱹᱜ ᱚᱱᱛᱚᱨ ᱟᱛᱢᱟ ᱠᱷᱚᱱᱤᱧ ᱮᱢᱟ ᱠᱚ ᱠᱟᱱᱟ᱾ ᱟᱨ ᱪᱩᱸᱠᱤ ᱟᱡ ᱥᱚᱢᱚᱭ ᱠᱚᱢ ᱜᱮᱭᱟ, ᱚᱲᱟᱜ ᱛᱮᱦᱚᱸ ᱵᱚᱱ ᱪᱟᱞᱟᱜᱼᱟ᱾ ᱱᱚᱰᱮ ᱤᱧ ᱡᱮᱧ ᱧᱮᱞᱮᱫ ᱠᱟᱱ, ᱚᱱᱟ ᱠᱟᱛᱷᱟ ᱵᱟᱨ ᱯᱮ ᱠᱟᱛᱷᱟ ᱜᱤᱧ ᱨᱚᱲᱟ᱾ ᱱᱚᱰᱮ ᱵᱚᱱ ᱟᱸᱡᱚᱢᱮᱫ ᱠᱟᱱᱟ ᱥᱟᱱᱟᱢ ᱠᱷᱚᱱ ᱞᱟᱦᱟᱨᱮ ᱦᱩᱞ, ᱢᱤᱫᱴᱮᱡ ᱣᱟᱨᱰ ᱵᱚᱱ ᱟᱸᱡᱚᱢ ᱠᱮᱫᱟ ᱦᱩᱞ, ᱢᱤᱫᱴᱮᱡ ᱣᱟᱨᱰ ᱵᱚᱱ ᱟᱸᱡᱚᱢ ᱠᱮᱫᱟ ᱥᱤᱠᱥᱟ, ᱟᱨ ᱢᱤᱫᱴᱮᱡ ᱵᱚᱱ ᱟᱸᱡᱚᱢ ᱠᱮᱫᱟ ᱦᱟᱺᱰᱤ ᱟᱨ ᱯᱟᱹᱣᱨᱟᱹ᱾ ᱟᱵᱚᱣᱟᱜ ᱥᱚᱢᱟᱡᱽ ᱡᱩᱫᱤ ᱟᱵᱚ ᱵᱚᱱ ᱞᱟᱦᱟ ᱥᱮᱱᱟᱜ ᱵᱚᱱ ᱠᱩᱨᱩᱢᱩᱴᱩᱭᱟ, ᱛᱚ ᱱᱚᱣᱟ ᱛᱤᱱ ᱜᱚᱴᱮᱡ ᱣᱟᱨᱰ ᱡᱮ ᱦᱮᱱᱟᱜᱼᱟ, ᱛᱤᱱ ᱜᱚᱴᱮᱡ ᱣᱟᱨᱰ ᱨᱮ ᱟᱵᱚ ᱚᱛᱭᱟᱫᱷᱤᱠ ᱫᱷᱮᱭᱟᱱ ᱮᱢᱚᱜ ᱦᱩᱭᱩᱜ ᱛᱟᱵᱚᱱᱟ᱾ ᱱᱤᱛᱚᱜ ᱟᱯᱮ ᱯᱮ ᱧᱮᱞᱤᱧ ᱠᱟᱱᱟ, ᱤᱧ ᱱᱚᱰᱮᱧ ᱛᱤᱸᱜᱩ ᱟᱠᱟᱱᱟ, ᱤᱧ ᱴᱷᱮᱱ ᱪᱮᱫ ᱦᱚᱸ ᱵᱟᱹᱱᱩᱜᱼᱟ᱾ ᱵᱟᱧᱪᱚᱝ ᱯᱚᱭᱥᱟ ᱴᱟᱠᱟ ᱛᱮ ᱠᱤᱥᱟᱹᱬ ᱦᱤᱱᱟᱹᱧᱟ, ᱵᱟᱧᱪᱚᱝ ᱜᱟᱹᱰᱤ ᱜᱷᱚᱲᱟ ᱦᱮᱱᱟᱜ ᱛᱤᱧᱟᱹ, ᱵᱟᱧᱪᱚᱝ ᱱᱚᱠᱨᱤ ᱯᱮᱥᱟ ᱢᱮᱱᱟᱜ ᱛᱤᱧᱟᱹ, ᱢᱤᱫᱴᱮᱡ ᱮᱠᱢᱟᱛᱨᱚ ᱪᱤᱡᱽ ᱦᱮᱱᱟᱜ ᱛᱤᱧᱟᱹ, ᱥᱤᱠᱥᱟ ᱤᱧ ᱴᱷᱮᱱ᱾ ᱟᱨ ᱱᱚᱣᱟ ᱥᱤᱠᱥᱟ ᱤᱧ ᱱᱚᱰᱮ ᱛᱤᱦᱤᱧ ᱛᱤᱸᱜᱩ ᱦᱚᱪᱚ ᱟᱠᱟᱫᱤᱧᱟ᱾ ᱟᱵᱚ ᱛᱤᱦᱤᱧ ᱱᱚᱰᱮ ᱡᱤᱛᱱᱟ ᱵᱚᱱ ᱡᱟᱨᱣᱟ ᱟᱠᱟᱱ, ᱱᱚᱣᱟ ᱥᱤᱠᱥᱟ ᱠᱮ ᱵᱚᱫᱚᱞᱚᱛ ᱱᱚᱰᱮ ᱵᱚᱱ ᱛᱤᱸᱜᱩ ᱟᱠᱟᱱᱟ᱾ ᱟᱨ ᱛᱤᱦᱤᱧ ᱟᱵᱚ ᱯᱨᱳᱜᱨᱟᱢ ᱨᱮᱵᱚᱱ ᱥᱮᱞᱮᱫ ᱟᱠᱟᱱᱟ ᱟᱨ ᱱᱚᱝᱠᱟᱱᱟᱜ ᱥᱚᱵᱷᱟᱜᱭᱚ ᱵᱚᱱ ᱧᱟᱢ ᱟᱠᱟᱫᱟ᱾ ᱭᱟᱫᱤ ᱥᱤᱠᱥᱟ ᱟᱵᱚ ᱴᱷᱮᱱ ᱵᱟᱝ ᱛᱟᱦᱮᱱ ᱠᱷᱟᱱ, ᱪᱮᱫ ᱱᱚᱰᱮ ᱵᱚᱱ ᱡᱟᱨᱣᱟ ᱠᱚᱜᱼᱟ? ᱢᱟ ᱢᱮᱱ ᱛᱟᱵᱚᱱ ᱯᱮ, ᱡᱟᱨᱣᱟ ᱠᱚᱜᱼᱟ ᱵᱚᱱ? ᱵᱟᱵᱚᱱ ᱡᱟᱨᱣᱟ ᱠᱚᱜᱼᱟ᱾ ᱥᱤᱠᱥᱟ ᱱᱚᱝᱠᱟᱱᱟᱜ ᱢᱚᱦᱚᱛᱣᱚ ᱪᱤᱡᱽ ᱠᱟᱱᱟ᱾ ᱟᱵᱚ ᱥᱤᱠᱥᱟ ᱠᱮ ᱵᱟᱨᱮ ᱛᱮ ᱵᱟᱲᱦᱤᱭᱟ ᱛᱮᱵᱚᱱ ᱦᱩᱫᱤᱥ ᱢᱟ, ᱜᱟᱸᱰᱚᱱ ᱢᱟ᱾ ᱜᱚᱜᱚ ᱵᱟᱵᱟ ᱠᱷᱚᱱ, ᱠᱟᱠᱟ ᱠᱟᱠᱤ ᱠᱷᱚᱱ ᱤᱧᱟᱹᱜ ᱟᱨᱫᱟᱥ ᱛᱟᱦᱮᱱᱚᱜᱼᱟ ᱡᱮ ᱟᱵᱚᱨᱮᱱ ᱜᱤᱫᱽᱨᱟᱹ ᱠᱤᱥᱤ ᱵᱷᱤ ᱦᱟᱞᱚᱛ ᱨᱮ ᱢᱟᱨ ᱵᱷᱟᱛ ᱯᱤᱭᱮᱸᱜᱮ ᱯᱷᱤᱨ ᱵᱷᱤ ᱥᱠᱩᱞ ᱵᱷᱮᱡᱮᱸᱜᱮ ᱟᱯᱱᱮ ᱵᱟᱪᱪᱚᱸ ᱠᱚ᱾ ᱱᱚᱣᱟ ᱢᱤᱫᱴᱮᱡ ᱟᱯᱱᱟ ᱢᱚᱱᱮ ᱢᱩᱨᱩᱠ ᱠᱟᱛᱮ ᱵᱚᱱ ᱜᱤᱫᱽᱨᱟᱹ ᱯᱩᱛᱨᱩ ᱵᱚᱱ ᱯᱟᱲᱦᱟᱣ ᱠᱚᱣᱟ᱾ ᱢᱤᱫᱴᱮᱡ ᱟᱜᱽᱞᱟ ᱣᱟᱨᱰ ᱤᱧᱤᱧ ᱢᱮᱱᱮᱫ ᱠᱟᱱᱟ, ᱯᱟᱹᱨᱣᱟᱹ᱾ ᱯᱟᱹᱨᱣᱟᱹ ᱨᱮ ᱱᱩᱱᱟᱹᱜ ᱠᱷᱟᱛᱟᱨᱱᱟᱠ ᱡᱤᱱᱤᱥ ᱠᱟᱱᱟ᱾ ᱦᱳ ᱥᱟᱠᱛᱟ ᱦᱮ ᱟᱯᱮ ᱯᱟᱹᱨᱣᱟᱹ ᱨᱮᱱᱟᱜ ᱦᱟᱹᱱᱤ ᱥᱮ ᱡᱟᱦᱟᱱᱟᱜ ᱚᱱᱠᱟᱱᱟᱜ ᱤᱭᱟᱹ ᱵᱟᱯᱮ ᱵᱩᱡᱷᱟᱹᱣ ᱠᱟᱜ, ᱢᱮᱱᱠᱷᱟᱱ ᱤᱧᱤᱧ ᱞᱟᱹᱭᱮᱫ ᱠᱟᱱᱟ ᱤᱧᱟᱹᱜ ᱚᱱᱛᱚᱨ ᱟᱛᱢᱟ ᱠᱷᱚᱱ, ᱭᱟᱫᱤ ᱟᱜᱟᱨ ᱯᱮ ᱠᱩᱞᱤ ᱞᱤᱫᱤᱧ ᱠᱷᱟᱡ ᱪᱮᱫ ᱱᱩᱠᱥᱟᱱ ᱦᱮᱱᱟᱜᱼᱟ, ᱛᱚ ᱚᱱᱟ ᱫᱚ ᱤᱧᱤᱧ ᱵᱟᱲᱟᱭᱟ, ᱪᱩᱸᱠᱤ ᱤᱧᱟᱹᱜ ᱚᱱᱟ ᱨᱮᱱᱟᱜ ᱵᱷᱩᱠᱛᱚᱵᱷᱳᱜᱤ ᱠᱟᱹᱱᱟᱹᱧ᱾ ᱟᱜᱟᱨ ᱤᱧ ᱵᱷᱩᱠᱛᱚᱵᱷᱳᱜᱤ ᱵᱟᱹᱧ ᱛᱟᱦᱮᱱ ᱠᱷᱟᱱ, ᱱᱚᱣᱟ ᱠᱟᱛᱷᱟ ᱫᱚ ᱵᱟᱹᱧ ᱢᱮᱱ ᱠᱮᱭᱟ ᱵᱚᱞᱮ ᱯᱟᱹᱨᱣᱟᱹ ᱦᱟᱺᱰᱤ ᱫᱚ ᱵᱮᱥᱟ ᱢᱮᱱᱛᱮ᱾ ᱟᱵᱚᱣᱟᱜ ᱟᱹᱨᱤᱪᱟᱹᱞᱤ ᱨᱮ ᱦᱮᱱᱟᱜᱼᱟ, ᱦᱮᱱᱟᱜ ᱜᱮᱭᱟ, ᱢᱮᱱᱠᱷᱟᱱ ᱚᱱᱟ ᱥᱤᱢᱤᱛ ᱵᱚᱱ ᱫᱚᱦᱚᱭ᱾ ᱟᱵᱚ ᱡᱮᱛᱱᱟ ᱫᱚᱨᱠᱟᱨ ᱦᱮᱱᱟᱜᱼᱟ, ᱩᱱᱟᱹᱜ ᱵᱚᱱ ᱯᱨᱚᱭᱳᱜᱽ ᱢᱟ᱾ ᱪᱩᱸᱠᱤ ᱟᱵᱚᱨᱮᱱ ᱦᱚᱲ ᱵᱚᱱ ᱧᱮᱞ ᱠᱚ ᱠᱷᱟᱱ, ᱟᱫᱷᱤᱠᱛᱟᱨ ᱮᱠ ᱦᱟᱯᱛᱟᱭ ᱠᱟᱹᱢᱤ ᱠᱮᱫᱟ ᱟᱨ ᱢᱤᱫ ᱫᱤᱱ ᱨᱮᱜᱮ ᱚᱱᱟ ᱯᱚᱭᱥᱟ ᱥᱟᱱᱟᱢᱮ ᱛᱟᱦᱟᱥ ᱱᱟᱦᱟᱥ ᱠᱮᱫᱟ᱾ ᱯᱚᱨᱤᱵᱟᱨ ᱨᱮ ᱛᱤᱱᱟᱹᱜ ᱮ ᱮᱢᱟᱣᱟᱭᱟ, ᱚᱱᱟ ᱨᱮᱱᱟᱜ ᱦᱤᱥᱟᱹᱵ ᱠᱤᱛᱟᱹᱵ ᱵᱟᱵᱚᱱ ᱫᱚᱦᱚ ᱫᱟᱲᱮᱭᱟᱜ ᱠᱟᱱᱟ᱾ ᱟᱫᱚ ᱚᱱᱟᱛᱮ ᱟᱯᱮ ᱠᱷᱚᱱᱤᱧ ᱟᱨᱚᱡᱚᱜᱼᱟ, ᱧᱩ ᱠᱷᱟᱱ ᱵᱚᱱ ᱧᱩᱭ ᱜᱮᱭᱟ, ᱧᱩ ᱧᱩ ᱵᱚᱱ ᱪᱮᱫᱚᱜ ᱢᱟ᱾ ᱢᱤᱫᱴᱮᱡ ᱜᱟᱨᱡᱮᱱ ᱥᱣᱚᱨᱩᱯ ᱵᱟᱵᱩᱞᱟᱞ ᱮ ᱢᱮᱱ ᱠᱮᱫ ᱛᱟᱵᱚᱱᱟ, ᱢᱮᱱ ᱠᱮᱫ ᱛᱟᱵᱚᱱᱟᱭ ᱠᱤ ᱯᱟᱹᱣᱨᱟᱹ ᱦᱟᱺᱰᱤ ᱠᱷᱚᱱ ᱥᱚᱱᱛᱚᱨᱚᱜᱼᱟ᱾ ᱱᱚᱰᱮ ᱥᱩᱞᱮᱢᱟᱱ ᱡᱤ ᱦᱮᱱᱟᱭ ᱛᱟᱵᱚᱱᱟ, ᱩᱱᱤ ᱦᱚᱸ ᱱᱚᱣᱟ ᱨᱮ ᱟᱹᱰᱤ ᱢᱟᱨᱟᱝ ᱮ ᱨᱚᱲ ᱠᱮᱜᱼᱟ᱾ ᱯᱟᱹᱣᱨᱟᱹ ᱦᱟᱺᱰᱤ ᱪᱮᱫ ᱪᱮᱫ ᱦᱩᱭᱩᱜ ᱛᱟᱵᱚᱱᱟ ᱟᱨ ᱪᱮᱫ ᱱᱚᱝᱠᱟᱱᱟᱜ ᱵᱚᱱ ᱪᱮᱫ ᱡᱮᱢᱚᱱ ᱟᱵᱚᱣᱟᱜ ᱜᱚᱱᱛᱚᱵᱽᱭᱚ ᱥᱛᱷᱟᱱ, ᱡᱟᱦᱟᱱᱟᱜ ᱟᱵᱚ ᱵᱚᱱ ᱨᱤᱠᱟᱹᱭᱮᱫ ᱠᱟᱱᱟ, ᱚᱱᱟ ᱡᱟᱭᱜᱟ ᱞᱟᱹᱜᱤᱫ ᱵᱚᱱ ᱪᱮᱫᱚᱜ ᱟᱨ ᱤᱱᱟᱹᱜ ᱜᱮᱵᱚᱱ ᱩᱯᱚᱵᱷᱳᱜᱽ ᱢᱟ ᱚᱱᱟ ᱨᱮᱱᱟᱜ ᱛᱤᱱᱟᱹᱜ ᱡᱟᱹᱨᱩᱨᱤ ᱦᱮᱱᱟᱜᱼᱟ᱾ ᱟᱨ ᱢᱤᱫᱴᱮᱡ ᱠᱟᱛᱷᱟ, ᱦᱩᱞ, ᱟᱵᱚ ᱦᱩᱞ ᱱᱤᱛᱚᱜ ᱟᱹᱰᱤ ᱫᱚᱨᱠᱟᱨ ᱢᱮᱱᱟᱜᱼᱟ᱾ ᱟᱵᱚᱨᱮᱱ ᱯᱩᱨᱵᱚᱡᱽ ᱠᱚ ᱦᱩᱞ ᱠᱮᱜᱼᱟ, ᱯᱟᱹᱦᱤᱞ ᱠᱚ ᱦᱩᱞ ᱠᱮᱜᱼᱟ ᱟᱜ ᱥᱟᱨ ᱟᱯᱟᱲᱤ ᱨᱮ, ᱢᱮᱱᱠᱷᱟᱱ ᱱᱤᱛᱚᱜ ᱦᱩᱞ ᱫᱚ ᱠᱚᱞᱚᱢ ᱠᱟᱱᱟ᱾ ᱟᱨᱦᱚᱸ ᱦᱤᱡᱩᱜ ᱠᱟᱹᱱᱟᱹᱧ ᱥᱤᱠᱪᱷᱟ ᱨᱮ᱾ ᱟᱫᱚ ᱦᱩᱞ अपना हक अधिकार के लिए लड़ाई लड़ना सबसे बड़ा हुल है। वो किसी भी स्तर से हो सकता है। ᱚᱱᱟ ᱫᱚ हो सकता है ᱟᱢᱨᱮᱱ ᱵᱟᱹᱭᱨᱤ, हो सकता है ᱟᱢᱨᱮᱱ ᱱᱤᱛᱚᱜ ᱨᱟᱡᱽᱱᱤᱛᱤᱠ ᱫᱚᱞ ᱥᱮ ᱥᱚᱢᱵᱚᱱᱫᱷᱤᱛ ᱦᱮᱱᱟᱜ ᱠᱚ, ᱚᱱᱟ ᱠᱚᱵᱚᱱ ᱩᱱᱠᱩ ᱥᱚᱸᱜᱮ ᱵᱚᱱ ᱴᱚᱠᱤᱝ ᱫᱟᱲᱮᱭᱟᱜ ᱢᱟ, ᱩᱱᱠᱩ ᱟᱵᱚ ᱦᱚᱠ ᱟᱨ ᱚᱫᱷᱤᱠᱟᱨ ᱵᱚᱱ ᱩᱱᱠᱩ ᱥᱚᱸᱜᱮ ᱵᱚᱱ ᱠᱚᱭ ᱠᱚᱢᱟ᱾ ᱡᱩᱫᱤ ᱵᱟᱠᱚ ᱮᱢᱚᱜ ᱠᱷᱟᱱ ᱩᱱᱠᱩ ᱵᱚᱱ ᱨᱮᱡ ᱫᱟᱲᱮᱭᱟᱠᱚ ᱢᱟ, ᱱᱚᱝᱠᱟᱱᱟᱜ ᱫᱟᱲᱮ ᱟᱵᱚ ᱵᱚᱱ ᱵᱤᱠᱥᱤᱛ ᱢᱟ᱾ ᱟᱨ ᱢᱩᱪᱟᱹᱫ ᱨᱮ ᱱᱚᱣᱟ ᱠᱚᱢᱤᱴᱤ ᱨᱮᱱ ᱠᱚᱲᱟ ᱠᱚ ᱟᱹᱰᱤ ᱟᱹᱰᱤ ᱥᱟᱨᱦᱟᱣ ᱤᱧ ᱮᱢᱟᱣ ᱠᱚ ᱠᱟᱱᱟ, ᱪᱩᱸᱠᱤ ᱱᱚᱝᱠᱟᱱᱟᱜ ᱯᱨᱳᱜᱨᱟᱢ ᱠᱚ ᱚᱨᱜᱟᱱᱟᱭᱤᱡᱽ ᱠᱮᱜᱼᱟ ᱟᱨ ᱚᱨᱜᱟᱱᱟᱭᱤᱡᱽ ᱠᱟᱛᱮ ᱱᱚᱝᱠᱟᱱᱟᱜ ᱫᱟᱢ ᱠᱟᱛᱷᱟ ᱤᱧ ᱠᱚ ᱞᱟᱹᱭ ᱦᱚᱪᱚ ᱠᱤᱫᱤᱧᱟ, ᱚᱱᱟ ᱞᱟᱹᱜᱤᱫ ᱥᱟᱭ ᱥᱟᱭ ᱡᱚᱦᱟᱨ᱾ ᱡᱚᱛᱚ ᱠᱚ ᱢᱤᱫ ᱫᱚᱢ ᱦᱩᱞ ᱡᱚᱦᱟᱨ᱾